ᱨᱟᱹᱥᱠᱟᱹ, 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 ᱨᱟᱹᱥᱠᱟᱹ ᱠᱷᱚᱵᱚᱨ᱾ ᱪᱚᱨ ᱫᱤᱜᱷᱤ ᱨᱮᱭᱟᱜ ᱨᱟᱹᱥᱠᱟᱹ ᱠᱷᱚᱵᱚᱨ᱾ ᱜᱚᱴᱟ ᱫᱤᱥᱚᱢ ᱯᱟᱥᱱᱟᱜ ᱠᱟᱱ ᱟᱹᱰᱤ ᱠᱷᱟᱱ ᱟᱹᱰᱤ ᱡᱚᱵᱚᱨ᱾ ᱪᱟᱞᱟᱜ ᱠᱟᱱ ᱯᱮᱲᱟ ᱦᱚᱲ ᱠᱚ, ᱦᱟᱯᱮ ᱛᱤᱸᱜᱩ ᱞᱮᱱ ᱯᱮ᱾ ᱛᱤᱸᱜᱩ ᱟᱠᱟᱱ ᱯᱮᱲᱟ ᱦᱚᱲ ᱠᱚ, ᱱᱚᱛᱮ ᱠᱚᱭᱚᱜ ᱛᱟᱵᱚᱱ ᱯᱮ᱾ ᱫᱮᱞᱟ ᱦᱤᱡᱩᱜ ᱛᱟᱵᱚᱱ ᱯᱮ, ᱥᱩᱨᱩᱜ ᱛᱟᱵᱚᱱ ᱯᱮ᱾ ᱫᱷᱮᱭᱟᱱ ᱛᱮ ᱟᱸᱡᱚᱢ ᱛᱟᱵᱚᱱ ᱯᱮ ᱟᱨ ᱟᱸᱡᱚᱢ ᱠᱟᱛᱮ ᱫᱤᱥᱟᱹ ᱫᱚᱦᱚᱭ ᱛᱟᱵᱚᱱ ᱯᱮ᱾ ᱧᱮᱧᱮᱞᱤᱭᱟᱹ ᱯᱮᱲᱟ ᱦᱚᱲ ᱠᱚ, ᱚᱠᱚᱭ ᱦᱚᱸ ᱵᱟᱝᱞᱮ ᱵᱟᱹᱜᱤᱭᱟᱯᱮ ᱠᱟᱱ᱾ ᱧᱮᱧᱮᱞᱤᱭᱟᱹ ᱯᱮᱲᱟ ᱦᱚᱲ ᱠᱚ, ᱚᱠᱚᱭ ᱦᱚᱸ ᱵᱟᱝᱞᱮ ᱵᱟᱹᱜᱤᱭᱟᱯᱮ ᱠᱟᱱ᱾ ᱪᱚᱨ ᱫᱤᱜᱷᱤ ᱨᱮᱱᱟᱜ ᱱᱮᱣᱛᱟ ᱜᱤᱨᱟᱹ ᱥᱟᱱᱟᱢ ᱯᱮᱲᱟ ᱦᱚᱲ ᱠᱚᱜᱮᱞᱮ ᱦᱟᱹᱴᱤᱧ ᱟᱯᱮ ᱠᱟᱱ᱾ ᱢᱟ ᱟᱛᱟᱝ ᱯᱮ ᱟᱧᱪᱟᱨ, ᱢᱟ ᱟᱛᱟᱝ ᱯᱮ ᱵᱟᱨᱛᱤ᱾ ᱢᱟ ᱟᱛᱟᱝ ᱯᱮ ᱟᱧᱪᱟᱨ, ᱢᱟ ᱟᱛᱟᱝ ᱯᱮ ᱵᱟᱨᱛᱤ᱾ ᱪᱚᱨ ᱫᱤᱜᱷᱤ ᱨᱮᱱᱟᱜ ᱨᱟᱹᱥᱠᱟᱹ ᱥᱟᱸᱫᱮᱥ ᱞᱮ ᱪᱟᱞ ᱟᱯᱮ ᱠᱟᱱ ᱯᱮᱨᱮᱡ ᱟᱧᱪᱟᱨ ᱯᱮᱨᱮᱡ ᱛᱤ᱾ ᱫᱟᱨᱟᱭ ᱠᱟᱱ ᱤᱝᱨᱟᱡᱤ 9 ᱰᱤᱥᱮᱢᱵᱚᱨ 2017 ᱥᱚᱱᱤᱵᱟᱨ ᱦᱤᱞᱳᱜ ᱪᱚᱨ ᱫᱤᱜᱷᱤ ᱯᱷᱩᱴᱵᱚᱞ ᱠᱷᱮᱞᱳᱰ ᱰᱟᱹᱦᱤ ᱨᱮ ᱡᱚᱵᱚᱨᱫᱚᱥᱛ ᱫᱷᱟᱢᱟᱠᱟ᱾ ᱫᱷᱟᱢᱟᱠᱟ, ᱫᱷᱟᱢᱟᱠᱟ, ᱫᱷᱟᱢᱟᱠᱟ᱾ ᱥᱟᱨᱚ ᱟᱧᱪᱟᱨ ᱚᱯᱮᱨᱟ ᱱᱟᱭᱤᱴ ᱫᱷᱟᱢᱟᱠᱟ᱾ ᱥᱟᱨᱚ ᱟᱧᱪᱟᱨ ᱚᱯᱮᱨᱟ ᱱᱟᱭᱤᱴ ᱫᱷᱟᱢᱟᱠᱟ᱾ ᱥᱟᱨᱚ ᱟᱧᱪᱟᱨ ᱚᱯᱮᱨᱟ ᱯᱟᱦᱴᱟ ᱥᱮᱫ ᱠᱷᱚᱱᱟᱜ ᱥᱮᱴᱮᱨᱚᱜ ᱠᱟᱱ ᱟᱵᱚ ᱥᱟᱱᱛᱟᱞ ᱡᱚᱜᱚᱛ ᱨᱮᱱ ᱫᱤᱛᱤᱭᱚ ᱚᱡᱚᱭ ᱫᱮᱣᱜᱟᱱ ᱜᱚᱱᱮᱥ ᱠᱩᱢᱟᱨ, ᱜᱚᱱᱮᱥ ᱠᱩᱢᱟᱨ, ᱜᱚᱱᱮᱥ ᱠᱩᱢᱟᱨ, ᱜᱚᱱᱮᱥ ᱠᱩᱢᱟᱨ᱾ ᱫᱤᱞᱮᱢ ᱮᱢᱚᱜᱼᱟ ᱪᱮ ᱫᱤᱞᱮᱢ ᱤᱫᱤᱭᱟ? ᱦᱮ ᱫᱤᱞᱮᱢ ᱮᱢᱚᱜᱼᱟ ᱪᱮ ᱫᱤᱞᱮᱢ ᱤᱫᱤᱭᱟ? ᱢᱟᱥᱮ ᱢᱟ ᱞᱟᱹᱭ ᱢᱮ, ᱢᱟᱥᱮ ᱢᱟ ᱞᱟᱹᱭ ᱢᱮ, ᱢᱟᱢᱟ ᱢᱟ ᱞᱟᱹᱭ ᱢᱮ, ᱪᱮᱫ ᱮᱢ ᱠᱷᱚᱡᱚᱜᱼᱟ? ᱢᱚᱱᱮᱢ ᱠᱷᱚᱡᱚᱜᱼᱟ ᱪᱮ ᱡᱤᱣᱤᱢ ᱤᱫᱤ? ᱡᱟᱦᱟᱸᱢ ᱢᱮᱱᱟ ᱚᱱᱟᱜᱤᱧ ᱮᱢᱟᱢᱟ᱾ ᱦᱮ ᱢᱚᱱᱮᱢ ᱠᱷᱚᱡᱚᱜᱼᱟ ᱪᱮ ᱡᱤᱣᱤᱢ ᱤᱫᱤ? ᱡᱟᱦᱟᱸᱢ ᱢᱮᱱᱟ ᱚᱱᱟᱜᱤᱧ ᱮᱢᱟᱢᱟ᱾ ᱫᱟᱨᱟᱭ ᱠᱟᱱ 9 ᱰᱤᱥᱮᱢᱵᱚᱨ 2017 ᱫᱤᱱ ᱥᱚᱱᱤᱵᱟᱨ ᱦᱤᱞᱳᱜ ᱪᱚᱨ ᱫᱤᱜᱷᱤ ᱯᱷᱩᱴᱵᱚᱞ ᱠᱷᱮᱞᱳᱰ ᱰᱟᱹᱦᱤ ᱨᱮ ᱳᱰᱤᱥᱟ ᱠᱷᱚᱱᱮ ᱥᱮᱴᱮᱨᱚᱜ ᱠᱟᱱ ᱥᱟᱨᱚ ᱟᱧᱪᱟᱨ ᱚᱯᱮᱨᱟ᱾ ᱩᱫᱩᱜ ᱥᱚᱫᱚᱨ ᱟᱵᱚᱱ ᱠᱟᱱᱟ ᱠᱚ ᱥᱩᱯᱟᱨ ᱠᱷᱚᱱ ᱥᱩᱯᱟᱨ ᱦᱤᱴ ᱜᱟᱭᱟᱱ ᱯᱩᱛᱷᱤ ᱥᱟᱨᱚ ᱢᱚᱭᱟᱜ ᱥᱟᱹᱜᱩᱱ ᱥᱩᱯᱟᱹᱨᱤ ᱫᱟᱜ ᱞᱩ ᱜᱷᱟᱴ ᱨᱮ᱾ ᱥᱟᱨᱚ ᱢᱚᱭᱟᱜ ᱥᱟᱹᱜᱩᱱ ᱥᱩᱯᱟᱹᱨᱤ ᱫᱟᱜ ᱞᱩ ᱜᱷᱟᱴ ᱨᱮ᱾ ᱥᱟᱨᱚ ᱢᱚᱭᱟᱜ ᱥᱟᱹᱜᱩᱱ ᱥᱩᱯᱟᱹᱨᱤ ᱫᱟᱜ ᱞᱩ ᱜᱷᱟᱴ ᱨᱮ᱾ ᱦᱮᱸ, ᱥᱤᱧ ᱪᱟᱸᱫᱚ ᱧᱤᱫᱟᱹ ᱪᱟᱸᱫᱚ ᱞᱮᱠᱟ ᱜᱚ ᱵᱟᱵᱟ ᱟᱨ ᱥᱮᱨᱢᱟ ᱤᱯᱤᱞ ᱞᱮᱠᱟ ᱡᱟᱞᱟᱫ ᱡᱩᱞᱩᱫ ᱫᱩᱞᱟᱹᱲᱤᱭᱟᱹ ᱵᱚᱭᱦᱟ ᱢᱤᱥᱤ, ᱨᱟᱹᱥᱩᱱ ᱞᱮᱠᱟ ᱠᱟᱵᱟ ᱠᱩᱵᱩ ᱴᱷᱮᱸᱜᱟ ᱛᱤᱨᱩᱵ ᱜᱚᱲᱚᱢ ᱦᱟᱲᱟᱢ ᱵᱩᱲᱦᱤ ᱛᱟᱠᱚ, ᱵᱮᱨᱮᱞ ᱢᱟᱹᱨᱤᱪ ᱞᱮᱠᱟ ᱢᱟᱨᱟᱝ ᱫᱟᱫᱟ ᱟᱨ ᱨᱚᱦᱚᱲ ᱢᱟᱹᱨᱤᱪ ᱞᱮᱠᱟ ᱦᱤᱞᱤ ᱫᱟᱹᱭ ᱛᱟᱠᱚ, ᱥᱟᱶᱛᱮ ᱟᱹᱞᱩ ᱯᱮᱸᱭᱟᱡᱽ ᱞᱮᱠᱟ ᱜᱟᱞᱴᱷᱟ ᱜᱩᱞᱴᱷᱟᱹ ᱦᱩᱰᱤᱧ ᱦᱩᱰᱤᱧ ᱵᱤᱴᱤ ᱵᱟᱹᱵᱩ ᱛᱟᱠᱚ, ᱫᱮ ᱫᱮᱞᱟ, ᱟᱹᱰᱤ ᱫᱤᱱ ᱵᱟᱫᱽ ᱨᱮ ᱞᱮᱠᱷᱟ ᱡᱚᱠᱷᱟ ᱢᱤᱫ ᱫᱤᱱ ᱥᱟᱫᱽ ᱨᱮ᱾ ᱦᱟᱱᱮ ᱫᱟᱨᱟᱭ ᱠᱟᱱ ᱛᱚᱞ ᱵᱟᱸᱫᱷᱟᱲ ᱥᱟᱫᱚᱢ ᱞᱮᱠᱟ ᱠᱷᱟᱲᱯᱟᱴ ᱠᱷᱟᱲᱯᱟᱴ᱾ ᱤᱝᱨᱟᱡᱤ 9 ᱰᱤᱥᱮᱢᱵᱚᱨ 2017 17 ᱫᱤᱱ ᱥᱚᱱᱤᱵᱟᱨ ᱦᱤᱞᱳᱜ ᱞᱟᱹᱜᱤᱫ ᱫᱤᱥᱟᱹ ᱫᱤᱥᱟᱹ ᱛᱮ, ᱞᱮᱠᱷᱟ ᱞᱮᱠᱷᱟ ᱛᱮ, ᱧᱩᱢ ᱧᱩᱢ ᱛᱮ, ᱧᱟᱢ ᱧᱟᱢ ᱛᱮ, ᱨᱟᱪᱟ ᱠᱚᱪᱟ ᱠᱩᱰᱟᱹᱢ ᱥᱟᱛᱮ ᱡᱟᱦᱟᱸ ᱨᱮᱜᱮ ᱢᱮᱱᱟᱜ ᱯᱮ, ᱥᱟᱱᱟᱢ ᱯᱮᱲᱟ ᱦᱚᱲ ᱠᱚᱜᱮ ᱨᱟᱹᱥᱠᱟᱹ ᱥᱟᱞᱟᱜ ᱨᱟᱹᱥᱠᱟᱹ ᱛᱮ, ᱨᱟᱹᱥᱠᱟᱹ ᱜᱮ ᱟᱹᱲᱛᱤ ᱟᱛᱮ ᱞᱮ ᱱᱮᱣᱛᱟ ᱵᱟᱹᱲᱛᱤᱭᱮᱫ ᱯᱮ᱾ ᱪᱚᱨ ᱫᱤᱜᱷᱤ, ᱢᱩᱨᱥᱤᱫᱟᱵᱟᱫᱽ ᱟᱹᱫᱤᱵᱟᱹᱥᱤ ᱡᱩᱣᱟᱹᱱ ᱜᱟᱶᱛᱟ ᱪᱚᱨ ᱫᱤᱜᱷᱤ ᱨᱮᱱ ᱦᱟᱹᱞᱤ ᱦᱟᱨᱟ ᱡᱩᱣᱟᱹᱱ ᱠᱮᱴᱮᱡ ᱫᱤᱞᱜᱟᱹᱨᱤᱭᱟᱹ ᱠᱚᱲᱟ ᱠᱚᱣᱟᱜ ᱠᱩᱨᱩᱢᱩᱴᱩ ᱛᱮ ᱟᱨ ᱛᱷᱩᱢ ᱠᱷᱩᱱᱴᱤ ᱢᱟᱨᱮ ᱯᱩᱨᱩᱫᱷᱩᱞ ᱟᱹᱭᱩᱨᱤᱭᱟᱹ ᱦᱟᱲᱟᱢ ᱠᱚᱣᱟᱜ ᱫᱤᱞ ᱫᱟᱲᱮ ᱛᱮ ᱪᱚᱨ ᱫᱤᱜᱷᱤ ᱟᱨ ᱯᱟᱠᱷᱤᱨᱟ ᱰᱟᱸᱜᱟ ᱥᱟᱱᱛᱷᱟᱞᱤ ᱢᱟᱫᱽᱫᱷᱚᱢ ᱥᱠᱩᱞ ᱦᱳᱥᱴᱮᱞ ᱩᱛᱱᱟᱹᱣ ᱨᱟᱠᱟᱵ ᱞᱟᱹᱜᱤᱫ ᱪᱟᱞᱟᱣᱮᱱ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱡᱟᱢᱟᱠ ᱡᱚᱢᱚᱠ ᱢᱚᱴᱷᱮ ᱢᱤᱫ ᱧᱤᱫᱟᱹ ᱞᱟᱹᱜᱤᱫ ᱟᱹᱰᱤ ᱠᱷᱟᱱ ᱟᱹᱰᱤ ᱢᱟᱨᱟᱝ ᱥᱟᱱᱛᱷᱟᱞᱤ ᱜᱟᱭᱟᱱ ᱡᱟᱛᱨᱟ ᱞᱮ ᱥᱟᱵ ᱥᱟᱯᱲᱟᱣ ᱟᱠᱟᱫᱟ᱾ ᱴᱷᱟᱶ ᱪᱚᱨ ᱫᱤᱜᱷᱤ ᱯᱷᱩᱴᱵᱚᱞ ᱠᱷᱮᱞᱳᱰ ᱰᱟᱹᱦᱤ ᱨᱮ, ᱪᱚᱨ ᱫᱤᱜᱷᱤ ᱯᱷᱩᱴᱵᱚᱞ ᱠᱷᱮᱞᱳᱰ ᱰᱟᱹᱦᱤ ᱨᱮ, ᱢᱟᱹᱦᱤᱛ ᱤᱝᱨᱟᱡᱤ 9 ᱰᱤᱥᱮᱢᱵᱚᱨ 2017 ᱫᱤᱱ ᱥᱚᱱᱤᱵᱟᱨ ᱦᱤᱞᱳᱜ, 9 ᱰᱤᱥᱮᱢᱵᱚᱨ 2017 ᱫᱤᱱ ᱥᱚᱱᱤᱵᱟᱨ ᱦᱤᱞᱳᱜ᱾ ᱦᱮᱸ, ᱴᱷᱟᱶ ᱪᱚᱨ ᱫᱤᱜᱷᱤ ᱯᱷᱩᱴᱵᱚᱞ ᱠᱷᱮᱞᱳᱰ ᱰᱟᱹᱦᱤ ᱨᱮ, ᱪᱚᱨ ᱫᱤᱜᱷᱤ ᱯᱷᱩᱴᱵᱚᱞ ᱠᱷᱮᱞᱳᱰ ᱰᱟᱹᱦᱤ ᱨᱮ, ᱢᱟᱹᱦᱤᱛ ᱤᱝᱨᱟᱡᱤ 9 ᱰᱤᱥᱮᱢᱵᱚᱨ 2017 ᱫᱤᱱ ᱥᱚᱱᱤᱵᱟᱨ ᱦᱤᱞᱳᱜ, 9 ᱰᱤᱥᱮᱢᱵᱚᱨ 2017 ᱫᱤᱱ ᱥᱚᱱᱤᱵᱟᱨ ᱦᱤᱞᱳᱜ, ᱚᱠᱛᱚ ᱧᱤᱫᱟᱹ ᱴᱷᱤᱠ 10:30 ᱵᱟᱡᱮ ᱠᱷᱚᱱ᱾ ᱫᱤᱥᱚᱢ ᱫᱤᱥᱚᱢ ᱯᱟᱨᱚᱢ ᱠᱟᱛᱮ ᱟᱯᱮ ᱫᱤᱥᱚᱢ ᱛᱤᱧ ᱥᱮᱴᱮᱨᱮᱱ, ᱫᱤᱥᱚᱢ ᱫᱤᱥᱚᱢ ᱯᱟᱨᱚᱢ ᱠᱟᱛᱮ ᱟᱯᱮ ᱫᱤᱥᱚᱢ ᱛᱤᱧ ᱥᱮᱴᱮᱨᱮᱱ, ᱪᱮᱫ ᱞᱟᱹᱜᱤᱫ ᱵᱚᱭᱦᱟ ᱤᱧᱟᱜ ᱞᱮᱣᱮ ᱜᱩᱫᱩᱲ ᱰᱟᱸᱰᱟ ᱦᱤᱞᱟᱹᱣ ᱞᱟᱹᱜᱤᱫ ᱛᱮ? ᱪᱮᱫ ᱞᱟᱹᱜᱤᱫ ᱵᱚᱭᱦᱟ ᱤᱧᱟᱜ ᱞᱮᱣᱮ ᱜᱩᱫᱩᱲ ᱰᱟᱸᱰᱟ ᱦᱤᱞᱟᱹᱣ ᱞᱟᱹᱜᱤᱫ ᱛᱮ? ᱫᱤᱥᱚᱢ ᱫᱤᱥᱚᱢ ᱯᱟᱨᱚᱢ ᱠᱟᱛᱮ ᱟᱯᱮ ᱫᱤᱥᱚᱢ ᱛᱤᱧ ᱥᱮᱴᱮᱨᱮᱱ, ᱫᱤᱥᱚᱢ ᱫᱤᱥᱚᱢ ᱯᱟᱨᱚᱢ ᱠᱟᱛᱮ ᱟᱯᱮ ᱫᱤᱥᱚᱢ ᱛᱤᱧ ᱥᱮᱴᱮᱨᱮᱱ, ᱪᱮᱫ ᱞᱟᱹᱜᱤᱫ ᱵᱚᱭᱦᱟ ᱤᱧᱟᱜ ᱞᱮᱣᱮ ᱜᱩᱫᱩᱲ ᱰᱟᱸᱰᱟ ᱦᱤᱞᱟᱹᱣ ᱞᱟᱹᱜᱤᱫ ᱛᱮ? ᱪᱮᱫ ᱞᱟᱹᱜᱤᱫ ᱵᱚᱭᱦᱟ ᱤᱧᱟᱜ ᱞᱮᱣᱮ ᱜᱩᱫᱩᱲ ᱰᱟᱸᱰᱟ ᱦᱤᱞᱟᱹᱣ ᱞᱟᱹᱜᱤᱫ ᱛᱮ? ᱱᱚᱣᱟ ᱫᱷᱟᱹᱨᱛᱤ ᱨᱮ ᱟᱹᱰᱤ ᱜᱟᱱ ᱚᱯᱮᱨᱟ ᱢᱮᱱᱟᱜ ᱠᱚᱣᱟ᱾ ᱩᱱᱟᱹᱜ ᱜᱟᱱ ᱚᱯᱮᱨᱟ ᱛᱟᱞᱟᱨᱮ ᱱᱩᱭ ᱚᱯᱮᱨᱟ ᱫᱚ ᱟᱹᱰᱤ ᱥᱮᱫᱟᱭ ᱠᱷᱚᱱ ᱡᱚᱢᱠᱟᱣ ᱟᱨ ᱪᱚᱢᱠᱟᱣ ᱟᱠᱟᱫ ᱢᱤᱫ ᱞᱮᱛᱟᱲ ᱜᱮ ᱢᱮᱱᱟᱭᱟ᱾ ᱱᱮᱥ ᱫᱚ ᱡᱚᱛᱚ ᱚᱯᱮᱨᱟ ᱠᱷᱚᱱᱟᱜ ᱡᱩᱫᱟᱹ ᱟᱨ ᱟᱞᱟᱜᱽ ᱥᱴᱟᱭᱤᱞ ᱛᱮ ᱥᱴᱮᱡᱽ ᱯᱮᱨᱮᱡ ᱛᱷᱮᱨᱮ ᱛᱷᱮᱯᱮ ᱩᱴᱤ ᱩᱴᱤ ᱥᱩᱯᱟᱨ ᱰᱤᱡᱤᱴᱟᱞ ᱥᱟᱭᱠᱞᱳᱨᱟᱢᱟ ᱞᱟᱭᱤᱴ ᱟᱨ ᱰᱤᱡᱤᱴᱟᱞ ᱥᱟᱣᱩᱱᱰ ᱟᱛᱮ ᱧᱮᱧᱮᱞᱤᱭᱟᱹ ᱯᱮᱲᱟ ᱦᱚᱲ ᱠᱚᱣᱟᱜ ᱢᱚᱱᱮ ᱨᱤᱡᱷᱟᱹᱣ ᱞᱟᱹᱜᱤᱫ ᱱᱟᱣᱟ ᱵᱟᱹᱦᱩ ᱞᱮᱠᱟ ᱨᱚᱱᱮ ᱵᱚᱱᱮ ᱥᱟᱹᱛ ᱥᱟᱯᱲᱟᱣ ᱮᱱᱟ᱾ ᱥᱟᱨᱚ ᱟᱧᱪᱟᱨ ᱚᱯᱮᱨᱟ, ᱥᱟᱨᱚ ᱟᱧᱪᱟᱨ ᱚᱯᱮᱨᱟ᱾ ᱦᱮᱸ, ᱦᱮᱸ, ᱱᱩᱭ ᱥᱟᱨᱚ ᱟᱧᱪᱟᱨ ᱚᱯᱮᱨᱟ ᱦᱚᱛᱮᱡ ᱛᱮ ᱚᱱᱚᱞᱤᱭᱟᱹ ᱟᱨ ᱥᱟᱯᱲᱟᱣᱤᱭᱟᱹ ᱢᱟᱱᱚᱛᱟᱱ ᱡᱚᱫᱩᱱᱟᱛᱷ ᱦᱟᱸᱥᱫᱟ ᱜᱚᱢᱠᱮ ᱛᱟᱹᱠᱤᱱᱟᱜ ᱞᱟᱥᱮᱨ ᱦᱟᱛᱟᱝ ᱠᱷᱚᱱ ᱯᱟᱴᱮᱫ ᱩᱰᱩᱠᱮᱱᱟ ᱟᱨ ᱠᱚᱞᱚᱢ ᱨᱮᱭᱟᱜ ᱠᱟᱹᱞᱤᱛᱮ ᱜᱟᱵᱟᱣᱮᱱᱟ ᱥᱟᱯᱷᱟ ᱥᱟᱫᱟ ᱠᱟᱜᱚᱡᱽ ᱥᱟᱠᱟᱢ᱾ ᱦᱚᱨᱚᱜ ᱠᱮᱫᱟᱭ ᱥᱟᱭᱟ ᱥᱟᱹᱲᱤ, ᱦᱚᱨᱚᱜ ᱠᱮᱫᱟᱭ ᱥᱚᱱᱟ ᱨᱩᱯᱟᱹ, ᱥᱟᱡᱟᱣᱮᱱᱟᱭ ᱨᱟᱹᱱᱤ᱾ ᱦᱚᱨᱚᱜ ᱠᱮᱫᱟᱭ ᱥᱟᱭᱟ ᱥᱟᱹᱲᱤ, ᱦᱚᱨᱚᱜ ᱠᱮᱫᱟᱭ ᱥᱚᱱᱟ ᱨᱩᱯᱟᱹ, ᱥᱟᱡᱟᱣᱮᱱᱟᱭ ᱨᱟᱹᱱᱤ᱾ ᱥᱟᱡᱟᱣᱮᱱᱟ ᱨᱚᱲ, ᱡᱚᱲᱟᱣᱮᱱᱟ ᱠᱟᱛᱷᱟ, ᱵᱮᱱᱟᱣᱮᱱᱟ ᱠᱟᱹᱦᱱᱤ᱾ ᱱᱟᱦᱟᱜ ᱵᱤᱫᱟᱹᱞ, ᱱᱟᱦᱟᱜ ᱢᱚᱰᱟᱨᱱ, ᱱᱟᱣᱟ ᱥᱴᱟᱭᱤᱞ ᱛᱮ ᱯᱷᱤᱞᱢ ᱦᱤᱨᱳ ᱦᱤᱨᱳᱭᱤᱱ ᱟᱛᱮ ᱟᱨ ᱯᱷᱤᱞᱢ ᱮᱠᱴᱚᱨ ᱠᱚ ᱟᱛᱮ ᱪᱚᱨ ᱫᱤᱜᱷᱤ ᱯᱷᱩᱴᱵᱚᱞ ᱠᱷᱮᱞᱳᱰ ᱰᱟᱹᱦᱤ ᱨᱮ ᱫᱟᱨᱟᱭ ᱠᱟᱱ ᱤᱝᱨᱮᱡᱤ 9 ᱰᱤᱥᱮᱢᱵᱚᱨ 2017 ᱫᱤᱱ ᱥᱚᱱᱤᱵᱟᱨ ᱦᱤᱞᱳᱜ ᱧᱮᱞ ᱧᱟᱢᱟᱵᱚᱱ ᱢᱟᱱᱚᱛᱟᱱ ᱡᱚᱫᱩᱱᱟᱛᱷ ᱦᱟᱸᱥᱫᱟ ᱜᱚᱢᱠᱮᱭᱟᱜ ᱚᱱᱚᱞ ᱥᱩᱯᱟᱨ ᱠᱷᱚᱱ ᱥᱩᱯᱟᱨ ᱦᱤᱴ ᱜᱟᱭᱟᱱ ᱯᱩᱛᱷᱤ᱾ ᱥᱟᱨᱚ ᱢᱚᱭᱟᱜ ᱥᱟᱹᱜᱩᱱ ᱥᱩᱯᱟᱹᱨᱤ ᱫᱟᱜ ᱞᱩ ᱜᱷᱟᱴ ᱨᱮ᱾ ᱥᱟᱨᱚ ᱢᱚᱭᱟᱜ ᱥᱟᱹᱜᱩᱱ ᱥᱩᱯᱟᱹᱨᱤ ᱫᱟᱜ ᱞᱩ ᱜᱷᱟᱴ ᱨᱮ᱾ ᱥᱟᱨᱚ ᱢᱚᱭᱟᱜ ᱥᱟᱹᱜᱩᱱ ᱥᱩᱯᱟᱹᱨᱤ ᱫᱟᱜ ᱞᱩ ᱜᱷᱟᱴ ᱨᱮ᱾ ᱦᱮᱸ, ᱦᱮᱸ, ᱥᱟᱨᱚ ᱢᱟᱹᱭᱟᱜ ᱥᱟᱹᱜᱩᱱ ᱥᱩᱯᱟᱹᱨᱤ ᱫᱟᱜ ᱞᱩ ᱜᱷᱟᱴ ᱨᱮ᱾ ᱥᱟᱨᱚ ᱢᱟᱹᱭᱟᱜ ᱥᱟᱹᱜᱩᱱ ᱥᱩᱯᱟᱹᱨᱤ ᱫᱟᱜ ᱞᱩ ᱜᱷᱟᱴ ᱨᱮ, ᱫᱟᱜ ᱞᱩ ᱜᱷᱟᱴ ᱨᱮ, ᱫᱟᱜ ᱞᱩ ᱜᱷᱟᱴ ᱨᱮ, ᱫᱟᱜ ᱞᱩ ᱜᱷᱟᱴ ᱨᱮ, ᱫᱟᱜ ᱞᱩ ᱜᱷᱟᱴ ᱨᱮ᱾ ᱟᱞᱮ ᱠᱩᱞᱦᱤ ᱛᱮᱜᱮ ᱟᱢ ᱫᱤᱱ ᱜᱮ ᱨᱮᱢ ᱦᱤᱡᱩᱜ ᱠᱟᱱ, 150 ᱯᱟᱞᱥᱟᱨ ᱛᱟᱢ ᱥᱟᱰᱮ ᱨᱮᱜᱮᱧ ᱴᱷᱤᱠᱟᱹᱭ ᱛᱟᱢ᱾ ᱟᱞᱮ ᱠᱩᱞᱦᱤ ᱛᱮᱜᱮ ᱟᱢ ᱫᱤᱱ ᱜᱮ ᱨᱮᱢ ᱦᱤᱡᱩᱜ ᱠᱟᱱ, 150 ᱯᱟᱞᱥᱟᱨ ᱛᱟᱢ ᱥᱟᱰᱮ ᱨᱮᱜᱮᱧ ᱴᱷᱤᱠᱟᱹᱭ ᱛᱟᱢ᱾ ᱦᱟᱭ ᱨᱮ ᱦᱮᱱᱰᱥᱚᱢ ᱠᱚᱲᱟ, ᱥᱮᱛᱟᱜ ᱛᱤᱠᱤᱱ ᱥᱟᱨᱟ ᱵᱮᱲᱟ᱾ ᱦᱟᱭ ᱨᱮ ᱦᱮᱱᱰᱥᱚᱢ ᱠᱚᱲᱟ, ᱥᱮᱛᱟᱜ ᱛᱤᱠᱤᱱ ᱥᱟᱨᱟ ᱵᱮᱲᱟ᱾ ᱦᱮᱸ, ᱟᱞᱚᱯᱮ ᱦᱤᱲᱤᱧ ᱛᱟᱵᱚᱱᱟ, ᱫᱟᱨᱟᱭ ᱠᱟᱱ ᱤᱝᱨᱟᱡᱤ 9 ᱰᱤᱥᱮᱢᱵᱚᱨ 2017 ᱥᱚᱱᱤᱵᱟᱨ ᱦᱤᱞᱳᱜ ᱴᱷᱤᱠ 10:30 ᱵᱟᱡᱮ ᱧᱤᱫᱟᱹ ᱪᱚᱨ ᱫᱤᱜᱷᱤ ᱯᱷᱩᱴᱵᱚᱞ ᱠᱷᱮᱞᱳᱰ ᱰᱟᱹᱦᱤ ᱨᱮ ᱥᱟᱨᱚ ᱟᱧᱪᱟᱨ ᱚᱯᱮᱨᱟ ᱩᱫᱩᱜ ᱥᱚᱫᱚᱨ ᱟᱵᱚᱱᱟᱭ᱾ ᱥᱟᱨᱚ ᱟᱧᱪᱟᱨ ᱚᱯᱮᱨᱟ ᱨᱮᱱ ᱯᱷᱤᱞᱢ ᱮᱠᱴᱟᱨ ᱠᱚ ᱮᱴᱷᱮ ᱠᱚᱴᱮ ᱛᱷᱮᱨᱮ ᱛᱮᱯᱮ ᱩᱴᱤ ᱩᱴᱤ ᱥᱴᱮᱡ ᱯᱮᱨᱮᱡ ᱰᱤᱡᱤᱴᱟᱞ ᱥᱟᱭᱠᱞᱳᱨᱟᱢᱟ ᱞᱟᱭᱤᱴ ᱛᱮ ᱢᱟᱰᱣᱟ ᱞᱟᱛᱟᱨ ᱨᱮᱵᱚᱱ ᱧᱮᱞ ᱧᱟᱢ ᱠᱚᱣᱟ᱾ ᱨᱟᱫᱷᱟᱱᱟᱛᱷ ᱥᱚᱨᱮᱱ, ᱵᱷᱤᱰᱤᱭᱳ ᱯᱷᱤᱞᱢ ᱚᱠᱚᱭ ᱦᱤᱨᱞᱟᱹ ᱨᱮᱪᱚᱢ ᱵᱟᱹᱜᱤᱭᱟᱹᱧ ᱠᱟᱱ, ᱠᱚᱢᱮᱰᱤᱭᱟᱱ ᱠᱚᱲᱟ ᱵᱩᱰᱷᱤ ᱜᱟᱹᱭ ᱦᱚᱯᱚᱱ ᱵᱟᱹᱵᱩ ᱨᱚᱵᱤ ᱠᱩᱢᱟᱨ, ᱢᱤᱥᱴᱟᱨ ᱨᱚᱢᱮᱥ, ᱵᱟᱞᱚᱠ ᱨᱟᱢ, ᱠᱟᱹᱥᱨᱟᱹᱭ᱾ ᱵᱟᱹᱵᱩ ᱨᱚᱧᱡᱚᱱ, ᱜᱮᱞᱵᱟᱨ ᱵᱩᱨᱩ ᱯᱟᱨᱚᱢ ᱠᱷᱚᱱ ᱡᱟᱶᱟᱭ ᱫᱟᱹᱭᱱᱟᱭ ᱫᱟᱨᱟᱭ ᱠᱟᱱ, ᱟᱨ ᱤᱧ ᱢᱟ ᱢᱤᱱᱟᱹᱧ ᱡᱟᱞᱟ ᱨᱮ, ᱟᱢᱟᱜ ᱫᱩᱞᱟᱹᱲ ᱛᱟᱞᱟ ᱨᱮ᱾ ᱜᱟᱭᱟᱱ ᱯᱩᱛᱷᱤ ᱨᱮᱱ ᱥᱩᱯᱟᱨ ᱦᱤᱴ ᱦᱤᱨᱳᱭᱤᱱ ᱢᱤᱥ ᱥᱟᱱᱛᱤᱞᱚᱛᱟ, ᱨᱚᱥᱢᱤ ᱨᱮᱠᱷᱟ, ᱥᱩᱢᱤᱛᱨᱟ, ᱵᱟᱥᱚᱱᱛᱤ᱾ ᱟᱨ ᱥᱟᱶᱛᱮᱵᱚᱱ ᱧᱮᱞ ᱧᱟᱢᱮᱭᱟ ᱦᱤᱨᱠᱷᱟᱹ ᱯᱷᱤᱞᱢ ᱨᱮᱱ ᱵᱷᱚᱭᱚᱝᱠᱚᱨ ᱵᱷᱤᱞᱮᱱ ᱱᱟᱭᱤᱴ ᱴᱟᱭᱜᱟᱨ ᱢᱮᱱᱛᱮ ᱚᱢᱮᱥ ᱪᱚᱱᱫᱨᱚ ᱥᱚᱨᱮᱱ, ᱥᱟᱨᱚ ᱟᱧᱪᱟᱨ ᱚᱯᱮᱨᱟ ᱨᱮᱱ ᱥᱩᱯᱟᱨ ᱦᱤᱴ ᱦᱤᱨᱳ ᱟᱨ ᱟᱵᱚ ᱥᱟᱱᱛᱟᱲᱤ ᱯᱷᱤᱞᱢ ᱟᱨ ᱡᱟᱛᱨᱟ ᱡᱚᱜᱚᱛ ᱨᱮᱱ ᱫᱤᱛᱤᱭᱚ ᱚᱡᱚᱭ ᱫᱮᱣᱜᱟᱱ ᱢᱟᱱᱚᱛᱟᱱ ᱜᱚᱱᱮᱥ ᱠᱩᱢᱟᱨ, ᱜᱚᱱᱮᱥ ᱠᱩᱢᱟᱨ, ᱜᱚᱱᱮᱥ ᱠᱩᱢᱟᱨ, ᱜᱚᱱᱮᱥ ᱠᱩᱢᱟᱨ᱾ ᱫᱚᱦᱚ ᱠᱟᱹᱞᱤᱧ ᱢᱮ ᱥᱮ ᱪᱟᱸᱫᱚ ᱟᱢᱟᱜ ᱩᱢᱩᱞ ᱨᱮ, ᱫᱚᱦᱚ ᱠᱟᱹᱞᱤᱧ ᱢᱮ ᱥᱮ ᱪᱟᱸᱫᱚ ᱟᱢᱟᱜ ᱩᱢᱩᱞ ᱨᱮ, ᱩᱠᱩ ᱠᱟᱹᱞᱤᱧ ᱢᱮ ᱥᱮ ᱪᱟᱸᱫᱚ ᱨᱟᱦᱞᱟ ᱨᱤᱢᱤᱞ ᱨᱮ, ᱩᱠᱩ ᱠᱟᱹᱞᱤᱧ ᱢᱮ ᱥᱮ ᱪᱟᱸᱫᱚ ᱨᱟᱦᱞᱟ ᱨᱤᱢᱤᱞ ᱨᱮ᱾ ᱟᱢᱟᱜ ᱠᱚᱲᱟᱢ ᱠᱚᱞᱮ ᱨᱮ, ᱟᱢᱟᱜ ᱡᱟᱸᱜᱟ ᱡᱟᱯᱟᱜ ᱨᱮ, ᱟᱢᱟᱜ ᱠᱚᱲᱟᱢ ᱠᱚᱞᱮ ᱨᱮ, ᱟᱢᱟᱜ ᱡᱟᱸᱜᱟ ᱡᱟᱯᱟᱜ ᱨᱮ᱾ ᱫᱚᱦᱚ ᱠᱟᱹᱞᱤᱧ ᱢᱮ ᱥᱮ ᱪᱟᱸᱫᱚ ᱟᱢᱟᱜ ᱩᱢᱩᱞ ᱨᱮ, ᱩᱠᱩ ᱠᱟᱹᱞᱤᱧ ᱢᱮ ᱥᱮ ᱪᱟᱸᱫᱚ ᱨᱟᱦᱞᱟ ᱨᱤᱢᱤᱞ ᱨᱮ, ᱩᱠᱩ ᱠᱟᱹᱞᱤᱧ ᱢᱮ ᱥᱮ ᱪᱟᱸᱫᱚ ᱨᱟᱦᱞᱟ ᱨᱤᱢᱤᱞ ᱨᱮ᱾ ᱡᱟᱛᱨᱟ ᱮᱛᱚᱦᱚᱵ ᱢᱟᱲᱟᱝ ᱨᱮ ᱛᱟᱦᱮᱱ ᱠᱟᱱᱟ 1 ᱜᱷᱚᱱᱴᱟ ᱨᱮᱭᱟᱜ ᱥᱮᱢᱮᱠ ᱪᱷᱤᱞᱠᱟᱹᱣ, ᱦᱟᱹᱞᱤ ᱦᱟᱹᱨᱭᱟᱹᱲ ᱡᱤᱣᱚᱱ ᱠᱚᱲᱟ ᱠᱩᱲᱤᱭᱟᱜ ᱩᱞᱟᱹᱴ ᱠᱟᱪᱷᱟᱲ ᱟᱴᱮᱫ ᱯᱟᱴᱮᱫ ᱨᱮᱠᱚᱨᱰᱤᱝ ᱰᱟᱱᱥ ᱫᱷᱟᱢᱟᱠᱟ, ᱡᱟᱦᱟᱸ ᱫᱚ ᱮᱴᱟᱜ ᱮᱴᱟᱜ ᱚᱯᱮᱨᱟ ᱨᱮ ᱛᱤᱥ ᱜᱮ ᱵᱟᱵᱚᱱ ᱧᱮᱞ ᱵᱟᱲᱟ ᱟᱠᱟᱫᱼᱟ᱾ ᱥᱮᱨᱮᱧ ᱥᱤᱸᱜᱟᱹᱲ ᱨᱮᱵᱚᱱ ᱧᱮᱞ ᱧᱟᱢ ᱠᱚᱣᱟ ᱢᱚᱫᱷᱩᱢᱤᱛᱟ ᱦᱟᱸᱥᱫᱟ, ᱥᱩᱨᱚᱡᱤᱛ, ᱨᱚᱜᱷᱩᱱᱟᱛᱷ ᱢᱩᱨᱢᱩ, ᱢᱤᱥ ᱯᱩᱡᱟ ᱟᱨ ᱠᱚᱲᱟ ᱠᱩᱲᱤ ᱟᱲᱟᱝ ᱛᱮ ᱵᱟᱹᱵᱩ ᱢᱟᱱᱩ᱾ ᱢᱟᱸᱰᱣᱟ ᱜᱚᱲᱚ ᱞᱮᱠᱟᱛᱮ ᱴᱤᱠᱤᱴ ᱨᱮᱱᱟᱜ ᱜᱚᱱᱚᱝ ᱥᱤᱡᱮᱱ 80 ᱴᱟᱠᱟ, ᱠᱟᱣᱩᱱᱴᱟᱨ 100 ᱴᱟᱠᱟ, ᱥᱤᱡᱮᱱ 80 ᱴᱟᱠᱟ, ᱠᱟᱣᱩᱱᱴᱟᱨ 100 ᱴᱟᱠᱟ, 100 ᱴᱟᱠᱟ, 100 ᱴᱟᱠᱟ᱾ ᱦᱮᱸ, ᱦᱮᱸ, ᱥᱤᱡᱚᱱ 80 ᱴᱟᱠᱟ, ᱠᱟᱣᱩᱱᱴᱟᱨ 100 ᱴᱟᱠᱟ᱾ ᱮ ᱫᱟᱹᱭ, ᱫᱟᱹᱭᱱᱟ, ᱠᱩᱞᱦᱤ ᱫᱩᱣᱟᱹᱨ ᱨᱮ ᱛᱤᱸᱜᱩ ᱠᱟᱛᱮ ᱡᱚᱡᱚᱢ ᱛᱤ ᱛᱮ ᱡᱚᱦᱟ ᱪᱟᱯᱚ ᱠᱟᱛᱮ ᱪᱮᱫ ᱮᱢ ᱦᱩᱫᱤᱥᱚᱜ ᱠᱟᱱᱟ? ᱛᱮᱭᱟᱝ ᱯᱟᱥᱮ ᱵᱟᱭ ᱤᱫᱤ ᱢᱮ? ᱛᱚᱵᱮ ᱟᱸᱡᱚᱢ ᱢᱮ ᱫᱟᱹᱭ, ᱞᱟᱹᱭᱟᱢ ᱠᱟᱹᱱᱟᱹᱧ ᱦᱳᱭ᱾ ᱛᱷᱟᱹᱨᱤ ᱫᱟᱠᱟ ᱥᱩᱨ ᱚᱠᱛᱮ ᱛᱮᱭᱟᱝ ᱫᱟᱹᱭᱱᱟ ᱞᱟᱹᱭᱟᱭ ᱢᱮ᱾ ᱛᱷᱟᱹᱨᱤ ᱫᱟᱠᱟ ᱥᱩᱨ ᱚᱠᱛᱮ ᱛᱮᱭᱟᱝ ᱫᱟᱹᱭᱱᱟ ᱞᱟᱹᱭᱟᱭ ᱢᱮ᱾ ᱪᱚᱨ ᱫᱤᱜᱷᱤ ᱠᱷᱮᱞᱳᱰ ᱰᱟᱹᱦᱤ ᱨᱮ ᱥᱟᱨᱚ ᱟᱧᱪᱟᱨ ᱚᱯᱮᱨᱟᱭ ᱥᱮᱴᱮᱨᱚᱜ ᱠᱟᱱ ᱫᱤᱱ ᱦᱤᱞᱳᱜ ᱫᱤᱥᱟᱹᱣᱟᱭ ᱢᱮ᱾ ᱮ ᱛᱮᱭᱟᱝ, ᱛᱮᱭᱟᱝ ᱦᱳ, ᱫᱤᱱ ᱜᱮ ᱦᱟᱺᱰᱤᱢ ᱧᱩᱭᱟ ᱛᱮᱭᱟᱝ, ᱫᱤᱱ ᱜᱮ ᱢᱟᱥᱮᱢ ᱵᱩᱞᱩᱜᱼᱟ᱾ ᱫᱤᱱ ᱜᱮ ᱦᱟᱺᱰᱤᱢ ᱧᱩᱭᱟ ᱛᱮᱭᱟᱝ, ᱫᱤᱱ ᱜᱮ ᱢᱟᱥᱮᱢ ᱵᱩᱞᱩᱜᱼᱟ᱾ ᱢᱮᱱᱠᱷᱟᱱ ᱪᱚᱨ ᱫᱤᱜᱷᱤ ᱡᱟᱛᱨᱟ ᱦᱤᱞᱳᱜ ᱫᱚ ᱮᱠᱟᱞ ᱟᱞᱚᱢ ᱵᱩᱞᱩᱜᱼᱟ᱾ ᱦᱮᱸ, ᱛᱚᱵᱮ ᱠᱷᱟᱱ ᱡᱟᱛᱨᱟ ᱧᱮᱞ ᱨᱩᱥᱤᱠᱟ ᱯᱮᱲᱟ ᱦᱚᱲ ᱠᱚ, ᱟᱞᱚᱯᱮ ᱦᱤᱲᱤᱧ ᱛᱟᱵᱚᱱᱟ, ᱞᱮᱠᱷᱟ ᱞᱮᱠᱷᱟᱛᱮ ᱫᱤᱱ ᱯᱟᱨᱚᱢᱚᱜ, ᱯᱟᱨᱚᱢᱚᱜᱼᱟ ᱧᱤᱫᱟᱹ᱾ ᱦᱟᱱᱛᱮ ᱱᱟᱛᱮ ᱟᱞᱚᱯᱮ ᱛᱟᱦᱮᱱ, ᱟᱞᱚᱯᱮ ᱛᱟᱦᱮᱱ ᱡᱩᱫᱟᱹ᱾ ᱞᱮᱠᱷᱟ ᱞᱮᱠᱷᱟᱛᱮ ᱫᱤᱱ ᱯᱟᱨᱚᱢᱚᱜ, ᱯᱟᱨᱚᱢᱚᱜᱼᱟ ᱧᱤᱫᱟᱹ᱾ ᱦᱟᱱᱛᱮ ᱱᱟᱛᱮ ᱟᱞᱚᱯᱮ ᱛᱟᱦᱮᱱ, ᱟᱞᱚᱯᱮ ᱛᱟᱦᱮᱱ ᱡᱩᱫᱟᱹ᱾ ᱪᱮᱫᱟᱜ ᱥᱮ ᱪᱚᱨ ᱫᱤᱜᱷᱤ ᱠᱷᱮᱞᱳᱰ ᱰᱟᱹᱦᱤ ᱨᱮ ᱥᱟᱨᱚ ᱟᱧᱪᱟᱨ ᱚᱯᱮᱨᱟᱭ ᱥᱮᱴᱮᱨᱚᱜ ᱠᱟᱱ 9 ᱛᱟᱹᱨᱤᱠᱷ ᱧᱤᱫᱟᱹ᱾ ᱦᱮᱸ, ᱦᱮᱸ, ᱫᱟᱨᱟᱭ ᱠᱟᱱ ᱤᱝᱨᱟᱡᱤ 9 ᱰᱤᱥᱮᱢᱵᱚᱨ 2017 ᱫᱤᱱ ᱥᱚᱱᱤᱵᱟᱨ ᱦᱤᱞᱳᱜ ᱪᱚᱲᱫᱤᱜᱷᱤ ᱢᱩᱨᱥᱤᱫᱟᱵᱟᱫ ᱟᱹᱫᱤᱵᱟᱹᱥᱤ ᱡᱩᱣᱟᱹᱱ ᱜᱟᱶᱛᱟ ᱨᱮᱱ ᱠᱚᱲᱟ ᱠᱚᱣᱟᱜ ᱠᱩᱨᱩᱢᱩᱴᱩ ᱛᱮ ᱪᱚᱲᱫᱤᱜᱷᱤ ᱟᱨ ᱯᱟᱠᱷᱤᱨᱟ ᱰᱟᱸᱜᱟ ᱥᱟᱱᱛᱟᱞᱤ ᱢᱟᱫᱽᱫᱷᱚᱢ ᱥᱠᱩᱞ ᱦᱳᱥᱴᱮᱞ ᱩᱛᱱᱟᱹᱣ ᱨᱟᱠᱟᱵ ᱞᱟᱹᱜᱤᱫ ᱡᱟᱢᱟᱠ ᱡᱚᱢᱚᱠ ᱢᱚᱴᱷᱮ ᱢᱤᱫ ᱧᱤᱫᱟᱹ ᱞᱟᱹᱜᱤᱫ ᱟᱹᱰᱤ ᱠᱷᱟᱱ ᱟᱹᱰᱤ ᱢᱟᱨᱟᱝ ᱥᱟᱱᱛᱟᱞᱤ ᱜᱟᱭᱟᱱ ᱡᱟᱛᱨᱟ ᱠᱚ ᱥᱟᱵ ᱥᱟᱯᱲᱟᱣ ᱟᱠᱟᱫᱟ᱾ ᱩᱫᱩᱜ ᱥᱚᱫᱚᱨ ᱟᱵᱚᱱ ᱠᱟᱱᱟ ᱠᱚ ᱪᱚᱲᱫᱤᱜᱷᱤ ᱯᱷᱩᱴᱵᱚᱞ ᱠᱷᱮᱞᱳᱰ ᱰᱟᱹᱦᱤ ᱨᱮ ᱩᱲᱤᱥᱥᱟ ᱠᱷᱚᱱᱮ ᱥᱮᱴᱮᱨᱚᱜ ᱠᱟᱱ ᱥᱟᱨᱚ ᱟᱧᱪᱟᱨ ᱚᱯᱮᱨᱟ᱾ ᱟᱨ ᱥᱟᱨᱚ ᱟᱧᱪᱟᱨ ᱚᱯᱮᱨᱟ ᱦᱚᱛᱮᱡ ᱛᱮ ᱚᱱᱚᱞᱤᱭᱟᱹ ᱟᱨ ᱥᱟᱯᱲᱟᱣᱤᱭᱟᱹ ᱢᱟᱱᱚᱛᱟᱱ ᱡᱚᱫᱩᱱᱟᱛᱷ ᱦᱟᱸᱥᱫᱟ ᱜᱚᱢᱠᱮ ᱛᱟᱹᱠᱤᱱᱟᱜ ᱥᱩᱯᱟᱨ ᱠᱷᱚᱱ ᱥᱩᱯᱟᱨ ᱦᱤᱴ ᱜᱟᱭᱟᱱ ᱯᱩᱛᱷᱤ ᱥᱟᱨᱚ ᱢᱟᱹᱭᱟᱜ ᱥᱟᱹᱜᱩᱱ ᱥᱩᱯᱟᱹᱨᱤ ᱫᱟᱜ ᱞᱩ ᱜᱷᱟᱴ ᱨᱮ, ᱥᱟᱨᱚ ᱢᱟᱹᱭᱟᱜ ᱥᱟᱹᱜᱩᱱ ᱥᱩᱯᱟᱹᱨᱤ ᱫᱟᱜ ᱞᱩ ᱜᱷᱟᱴ ᱨᱮ, ᱥᱟᱨᱚ ᱢᱟᱹᱭᱟᱜ ᱥᱟᱹᱜᱩᱱ ᱥᱩᱯᱟᱹᱨᱤ ᱫᱟᱜ ᱞᱩ ᱜᱷᱟᱴ ᱨᱮ᱾ ᱦᱟᱱᱮ ᱜᱚᱲᱚᱢ ᱵᱟ ᱠᱚᱭᱚᱜ ᱢᱮ, ᱯᱚᱥᱪᱤᱢ ᱥᱮᱫ ᱵᱮᱲᱟᱭ ᱦᱟᱹᱥᱩᱨᱚᱜ ᱠᱟᱱᱟ᱾ ᱦᱟᱱᱮ ᱜᱚᱲᱚᱢ ᱵᱟ ᱠᱚᱭᱚᱜ ᱢᱮ, ᱯᱚᱥᱪᱤᱢ ᱥᱮᱫ ᱵᱮᱲᱟᱭ ᱦᱟᱹᱥᱩᱨᱚᱜ ᱠᱟᱱᱟ᱾ ᱛᱮᱦᱮᱧ ᱜᱟᱯᱟ ᱠᱷᱟᱱ ᱜᱮ ᱪᱚᱲᱫᱤᱜᱷᱤ ᱡᱟᱛᱨᱟ ᱢᱟ ᱛᱤᱭᱟᱹᱜ ᱥᱩᱨᱩᱜ ᱠᱟᱱᱟ᱾ ᱢᱟ ᱜᱚᱲᱚᱢ ᱵᱟ ᱫᱷᱩᱛᱤᱜ ᱢᱮ, ᱢᱟ ᱜᱚᱲᱚᱢ ᱟᱭᱳ ᱥᱟᱹᱲᱤᱜ ᱢᱮ, ᱢᱟ ᱜᱚᱲᱚᱢ ᱵᱟ ᱫᱷᱩᱛᱤᱜ ᱢᱮ, ᱢᱟ ᱜᱚᱲᱚᱢ ᱟᱭᱳ ᱥᱟᱹᱲᱤᱜ ᱢᱮ᱾ ᱫᱤᱱᱟᱹᱢ ᱦᱤᱞᱳᱜ ᱵᱟᱝ ᱨᱮᱦᱚᱸ ᱪᱚᱲᱫᱤᱜᱷᱤ ᱡᱟᱛᱨᱟ ᱦᱤᱞᱳᱜ ᱫᱚ ᱠᱩᱲᱤᱜ ᱢᱮ᱾ ᱟᱨ ᱜᱚᱲᱚᱢ ᱵᱟ ᱦᱩᱰᱩᱨ ᱜᱟᱹᱰᱤ ᱨᱮ ᱫᱮᱡ ᱠᱟᱛᱮ ᱪᱚᱲᱫᱤᱜᱷᱤ ᱡᱟᱛᱨᱟ ᱰᱟᱹᱦᱤ ᱥᱮᱡ ᱜᱮ ᱥᱩᱡᱷᱤ ᱵᱮᱱ᱾ ᱵᱟᱰᱟᱭ ᱛᱟᱦᱮᱱ ᱛᱟᱵᱚᱱ ᱢᱟ ᱥᱟᱱᱟᱢ ᱯᱮᱲᱟ ᱦᱚᱲ ᱠᱚᱜᱮ, ᱡᱟᱛᱨᱟ ᱰᱟᱹᱦᱤ ᱨᱮ ᱦᱟᱺᱰᱤ ᱯᱟᱹᱣᱨᱟᱹ ᱧᱩ ᱵᱩᱞ ᱠᱟᱛᱮ ᱚᱡᱚᱛᱷᱟ ᱡᱷᱩᱴ ᱡᱷᱟᱢᱮᱞᱟ ᱮᱠᱟᱞ ᱢᱟᱱᱟ ᱜᱮᱭᱟ᱾ ᱛᱚ ᱢᱟ ᱮᱸᱰᱮᱠᱷᱟᱱ ᱥᱟᱱᱟᱢ ᱯᱮᱲᱟ ᱦᱚᱲ ᱠᱚᱜᱮ ᱫᱟᱨᱟᱭ ᱠᱟᱱ ᱤᱝᱨᱮᱡᱤ 9 ᱰᱤᱥᱮᱢᱵᱚᱨ 2017 ᱫᱤᱱ ᱥᱚᱱᱤᱵᱟᱨ ᱦᱤᱞᱳᱜ ᱫᱚ ᱴᱷᱤᱠ ᱚᱠᱛᱚ ᱨᱮ ᱠᱤᱫᱩᱵ ᱫᱟᱠᱟ ᱡᱚᱢ ᱠᱟᱛᱮ, ᱨᱚᱱᱮ ᱵᱚᱱᱮ ᱥᱟᱡᱟᱣ ᱠᱟᱛᱮ, ᱜᱤᱫᱟᱹᱨ ᱯᱤᱫᱟᱹᱨ ᱦᱚᱵᱚᱨ ᱠᱟᱛᱮ, ᱜᱚᱲᱚᱢ ᱦᱟᱲᱟᱢ ᱵᱩᱲᱦᱤ ᱠᱚ ᱥᱩᱛᱩᱜ ᱠᱟᱛᱮ, ᱴᱟᱠᱟ ᱯᱚᱭᱥᱟ ᱴᱷᱮᱢᱟ ᱠᱟᱛᱮ ᱟᱨ ᱦᱚᱨ ᱰᱟᱦᱟᱨ ᱠᱚ ᱪᱤᱭᱟᱹ ᱠᱟᱛᱮ, ᱢᱤᱫ ᱛᱮ ᱢᱤᱫ ᱥᱟᱶᱛᱮ ᱨᱟᱹᱥᱠᱟᱹ ᱜᱮ ᱫᱟᱨᱮ ᱠᱟᱠᱲᱟ ᱞᱮᱠᱟ ᱨᱟᱵᱟᱨᱟᱵᱩ, ᱢᱩᱡ ᱞᱮᱠᱟ ᱥᱩᱜᱩ ᱵᱩᱜᱩ, ᱫᱚᱢᱮᱞ ᱫᱚᱢᱮᱞ ᱥᱚᱦᱚᱨ ᱥᱮᱴᱮᱨ ᱠᱟᱛᱮ ᱪᱚᱲᱫᱤᱜᱷᱤ ᱡᱟᱛᱨᱟ ᱰᱟᱹᱦᱤ ᱫᱚᱵᱚᱱ ᱥᱟᱹᱠᱷᱤ ᱥᱚᱵᱷᱟᱭᱟ ᱵᱟᱲᱮ᱾ ᱛᱟᱦᱮᱸ ᱞᱮᱱᱟᱢ ᱟᱢ ᱫᱚ ᱚᱠᱟᱨᱮ? ᱵᱟᱝ ᱤᱧ ᱧᱮᱞ ᱞᱮᱫ ᱢᱮ ᱛᱤᱥ ᱦᱚᱸ ᱞᱟᱦᱟᱨᱮ᱾ ᱛᱟᱦᱮᱸ ᱞᱮᱱᱟᱢ ᱟᱢ ᱫᱚ ᱚᱠᱟᱨᱮ? ᱵᱟᱝ ᱤᱧ ᱧᱮᱞ ᱞᱮᱫ ᱢᱮ ᱛᱤᱥ ᱦᱚᱸ ᱞᱟᱦᱟᱨᱮ᱾ ᱢᱮᱫ ᱛᱟᱹᱠᱤᱡ ᱮᱱᱟ ᱡᱚᱠᱷᱚᱱ ᱟᱢ ᱨᱮ, ᱢᱮᱫ ᱛᱟᱹᱠᱤᱡ ᱮᱱᱟ ᱡᱚᱠᱷᱚᱱ ᱟᱢ ᱨᱮ, ᱫᱩᱞᱟᱹᱲ ᱜᱷᱟᱱᱴᱤ ᱥᱟᱰᱮᱭᱮᱱᱟ ᱢᱚᱱᱮ ᱨᱮ, ᱫᱩᱞᱟᱹᱲ ᱜᱷᱟᱱᱴᱤ ᱥᱟᱰᱮᱭᱮᱱᱟ᱾